ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱨᱚᱛᱷᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱚᱛᱷᱢᱩᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱨᱚᱛᱷᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱨᱚᱛᱷᱢᱩᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱯᱳᱭᱞᱳ ᱠᱷᱮᱯ ᱞᱳᱠᱥᱚᱵᱷᱟ ᱵᱟᱪᱷᱱᱟᱣ ᱫᱤᱥᱟᱹ ᱯᱨᱚᱪᱟᱨ ᱡᱟᱨᱯᱟ ᱫᱚ ᱫᱟᱨᱟᱠᱟᱱ ᱥᱟᱹᱜᱩᱱ ᱢᱟᱦᱟ ᱢᱩᱪᱟᱹᱫᱚᱜ ᱠᱟᱱᱟ᱾ ᱩᱛᱛᱚᱨ ᱵᱚᱝᱜᱚ ᱨᱮᱭᱟᱜ ᱯᱮᱭᱟ ᱴᱷᱟᱶ, ᱠᱳᱪᱵᱤᱦᱟᱨ, ᱡᱚᱞᱯᱟᱭᱜᱩᱲᱤ ᱟᱨ ᱟᱞᱤᱯᱩᱨ ᱫᱩᱣᱟᱹᱨ ᱨᱮ ᱫᱟᱨᱟᱠᱟᱱ ᱡᱟᱹᱨᱩᱢ ᱢᱟᱦᱟ 19 ᱮᱯᱨᱤᱞ ᱵᱷᱳᱴ ᱟᱛᱟᱝᱚᱜᱼᱟ᱾ ᱫᱚᱥᱟᱨ ᱠᱷᱮᱯ ᱨᱮ 26 ᱮᱯᱨᱤᱞ ᱫᱟᱨᱡᱤᱞᱤᱝ, ᱨᱟᱭᱜᱚᱸᱡᱽ ᱟᱨ ᱵᱟᱞᱩᱨᱜᱷᱟᱴ ᱞᱳᱠᱥᱚᱵᱷᱟ ᱴᱷᱟᱶ ᱨᱮ ᱵᱷᱳᱴ ᱟᱛᱟᱝᱚᱜᱼᱟ᱾ ᱩᱛᱛᱚᱨ ᱵᱚᱝᱜᱚ ᱨᱮᱱ ᱵᱷᱳᱴᱟᱨ ᱠᱚ ᱵᱷᱩᱞᱟᱹᱣ ᱫᱤᱥᱟᱹ ᱡᱷᱚᱛᱚᱢ ᱨᱟᱡᱽᱟᱹᱨᱤ ᱫᱚᱞ ᱨᱮᱱ ᱞᱤᱰᱟᱨ ᱜᱮ ᱡᱳᱨᱥᱳᱨ ᱯᱨᱚᱪᱟᱨ ᱨᱮᱠᱚ ᱪᱷᱩᱴᱟᱹᱣ ᱟᱠᱟᱱᱟ᱾ ᱛᱨᱤᱱᱚᱢᱩᱞ ᱠᱚᱝᱜᱨᱮᱥ ᱥᱤᱨᱟᱹ ᱛᱮᱦᱮᱧ ᱯᱨᱚᱪᱟᱨ ᱫᱤᱥᱟᱹ ᱠᱳᱪᱵᱤᱦᱟᱨ ᱨᱮᱭᱟᱜ ᱨᱟᱥᱢᱮᱞᱟ ᱯᱩᱲᱤᱭᱟᱹ ᱨᱮ ᱟᱡᱟᱜ ᱥᱚᱨᱠᱟᱨᱟᱜ ᱟᱭᱢᱟ ᱯᱟᱱᱛᱷᱟ ᱨᱮᱱᱟᱜ ᱠᱟᱛᱷᱟ ᱵᱷᱟᱥᱚᱱ ᱨᱮ ᱥᱟᱵ ᱨᱟᱠᱟᱵ ᱠᱮᱫᱼᱟ᱾ ᱢᱟᱱᱚᱛᱤᱭᱟᱹ ᱵᱮᱱᱟᱨᱡᱤ ᱫᱚ ᱟᱡᱟᱜ ᱵᱷᱟᱥᱚᱱ ᱨᱮ ᱠᱮᱱᱫᱨᱚ ᱥᱚᱨᱠᱟᱨ ᱦᱚᱸ ᱟᱹᱰᱤ ᱟᱸᱴᱮ ᱨᱚᱲ ᱟᱠᱟᱫᱮᱭᱟ᱾ ᱫᱟᱨᱟᱠᱟᱱ ᱨᱟᱢᱱᱚᱵᱚᱢᱤ ᱯᱟᱨᱟᱵᱽ ᱱᱟᱭ ᱱᱟᱯᱟᱭ ᱛᱮ ᱢᱟᱱᱟᱣ ᱞᱟᱹᱜᱤᱫ ᱩᱱᱤ ᱫᱚ ᱡᱷᱚᱛᱚᱢᱮ ᱱᱮᱦᱚᱨ ᱟᱠᱟᱣᱟᱫ ᱠᱚᱣᱟ᱾ ᱛᱨᱤᱱᱚᱢᱩᱞ ᱠᱚᱝᱜᱨᱮᱥ ᱥᱤᱨᱟᱹ ᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱚᱱᱟ ᱛᱟᱭᱚᱢ ᱟᱞᱤᱯᱩᱨ ᱫᱩᱣᱟᱹᱨ ᱨᱮ ᱦᱮᱱᱟᱜ ᱵᱤᱨᱯᱟᱲᱟ ᱨᱮᱭᱟᱜ ᱰᱤᱢᱰᱤᱢᱟ ᱪᱟᱦᱟ ᱵᱟᱜᱽᱣᱟᱱ ᱨᱮ ᱥᱟᱯᱲᱟᱣ ᱫᱤᱥᱩᱣᱟᱹ ᱡᱚᱢᱮᱞᱟ ᱨᱮ ᱥᱮᱞᱮᱫᱚᱜᱼᱟ᱾ ᱱᱚᱛᱮ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱦᱚᱸ ᱫᱤᱱᱦᱟᱴᱟ ᱨᱮᱭᱟᱜ ᱥᱚᱝᱦᱚᱛᱤ ᱯᱩᱲᱤᱭᱟᱹ ᱨᱮ ᱫᱚᱞ ᱨᱮᱱ ᱨᱟᱹᱥᱤᱭᱟᱹ ᱥᱟᱯᱚᱴ ᱛᱮ ᱵᱷᱟᱥᱚᱱᱟ᱾ ᱯᱳᱭᱞᱳ ᱠᱷᱮᱯ ᱞᱳᱠᱥᱚᱵᱷᱟ ᱵᱟᱪᱷᱱᱟᱣ ᱫᱤᱥᱟᱹ ᱵᱷᱳᱴ ᱟᱛᱟᱝ ᱢᱟᱦᱟ ᱢᱟᱹᱦᱤᱛ ᱥᱮᱴᱮᱨᱚᱜ ᱠᱟᱱ ᱥᱟᱶ ᱥᱟᱶᱛᱮ ᱡᱩᱫᱟᱹ ᱡᱩᱫᱟᱹ ᱫᱚᱞ ᱨᱮᱱ ᱞᱤᱰᱟᱨ ᱠᱚ ᱡᱳᱨᱥᱳᱨ ᱯᱨᱚᱪᱟᱨ ᱨᱮᱠᱚ ᱪᱷᱩᱴᱟᱹᱣ ᱟᱠᱟᱱᱟ᱾ ᱯᱩᱨᱩᱫᱷᱩᱞ ᱵᱤᱡᱮᱯᱤ ᱞᱤᱰᱟᱨ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱠᱮᱨᱟᱞᱟ ᱨᱮᱭᱟᱜ ᱟᱞᱟᱛᱷᱩᱨ ᱨᱮ ᱮᱱᱰᱤᱮ ᱨᱟᱹᱥᱤᱭᱟᱹ ᱥᱟᱯᱚᱴ ᱛᱮᱭ ᱵᱷᱟᱥᱚᱱ ᱠᱮᱫᱼᱟ᱾ ᱚᱱᱟ ᱛᱟᱭᱚᱢ ᱩᱱᱤ ᱫᱚ ᱟᱴᱴᱤᱝᱜᱚᱞ ᱨᱮᱭᱟᱜ ᱠᱟᱴᱟᱠᱟᱫᱟ ᱨᱮ ᱵᱤᱫᱮᱥ ᱥᱚᱦᱚᱫ ᱢᱚᱱᱛᱨᱤ ᱵᱷᱤ ᱢᱩᱨᱚᱞᱤᱫᱷᱚᱨᱚᱱ ᱥᱟᱯᱚᱴ ᱛᱮ ᱯᱨᱚᱪᱟᱨ ᱨᱮ ᱥᱮᱞᱮᱫ ᱞᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱟᱪᱷᱱᱟᱱᱤ ᱯᱨᱚᱪᱟᱨ ᱨᱮ ᱜᱟᱯᱟ ᱟᱨᱦᱚᱸ ᱯᱚᱪᱷᱤᱢ ᱵᱟᱝᱞᱟ ᱛᱮ ᱦᱤᱡᱩᱜ ᱠᱟᱱᱟ᱾ ᱨᱟᱭᱜᱚᱸᱡᱽ ᱨᱮ ᱢᱟᱱᱚᱛᱟᱱ ᱢᱳᱫᱤᱭᱟᱜ ᱥᱚᱵᱷᱟ ᱫᱤᱥᱟᱹ ᱠᱚᱰᱨᱟ ᱫᱩᱜ ᱫᱟᱨᱟᱢ ᱵᱮᱵᱚᱥᱛᱷᱟ ᱟᱠᱟᱱᱟ᱾ ᱠᱚᱝᱜᱨᱮᱥ ᱫᱚ ᱩᱛᱛᱚᱨ ᱯᱩᱨᱩᱵ ᱫᱤᱞᱞᱤ ᱴᱷᱟᱶ ᱨᱮ ᱠᱟᱱᱦᱟᱭᱭᱟ ᱠᱩᱢᱟᱨᱮ ᱨᱟᱹᱥᱤᱭᱟᱹ ᱟᱠᱟᱫᱮᱭᱟ᱾ ᱯᱟᱧᱡᱟᱵᱽ ᱨᱮᱱ ᱢᱟᱨᱮᱱ ᱢᱩᱠᱷᱤᱭᱟᱹ ᱢᱚᱱᱛᱨᱤ ᱪᱚᱨᱚᱱᱡᱤᱛ ᱥᱤᱝ ᱪᱟᱱᱱᱤ ᱡᱚᱞᱚᱱᱫᱷᱚᱨ ᱴᱷᱟᱶ ᱨᱮ ᱦᱮᱯᱨᱟᱣᱟ᱾ ᱠᱚᱝᱜᱨᱮᱥ ᱫᱚ ᱦᱚᱞᱟ ᱞᱳᱠᱥᱚᱵᱷᱟ ᱵᱟᱪᱷᱱᱟᱣ ᱫᱤᱥᱟᱹ ᱟᱨᱦᱚᱸ 10 ᱡᱚᱱᱟᱜ ᱧᱩᱛᱩᱢ ᱮ ᱥᱚᱫᱚᱨ ᱟᱠᱟᱫᱼᱟ᱾ ᱱᱚᱛᱮ ᱩᱲᱤᱥᱟ ᱵᱤᱫᱷᱟᱱᱥᱚᱵᱷᱟ ᱵᱟᱪᱷᱱᱟᱣ ᱫᱤᱥᱟᱹ ᱠᱚᱝᱜᱨᱮᱥ 75 ᱡᱚᱱᱟᱜ ᱨᱟᱹᱥᱤᱭᱟᱹ ᱞᱤᱥᱴ ᱮ ᱥᱚᱫᱚᱨ ᱟᱠᱟᱫᱼᱟ᱾ ᱵᱟᱪᱷᱚᱱ ᱠᱚᱢᱤᱥᱚᱱ ᱫᱚ ᱵᱷᱳᱴ ᱞᱟᱦᱟ ᱯᱚᱱᱚᱛ ᱯᱩᱞᱤᱥᱟᱜ ᱢᱩᱨᱥᱤᱫᱟᱵᱟᱫᱽ ᱨᱮᱧᱡᱽ ᱨᱮᱱ ᱰᱤᱟᱭᱡᱤ ᱟᱭᱯᱤᱮᱥ ᱚᱯᱷᱤᱥᱟᱨ ᱢᱩᱠᱮᱥ ᱮ ᱥᱟᱦᱟ ᱟᱠᱟᱫᱮᱭᱟ᱾ ᱩᱱᱤᱭᱟᱜ ᱴᱷᱟᱶ ᱨᱮ ᱯᱮ ᱡᱚᱱᱟᱜ ᱚᱯᱷᱤᱥᱟᱨᱟᱜ ᱧᱩᱛᱩᱢ ᱮᱱᱟᱝ ᱛᱟᱨᱟᱥᱤᱧ 5 ᱴᱟᱲᱟᱝ ᱵᱷᱤᱛᱨᱤ ᱨᱮ ᱠᱚᱢᱤᱥᱚᱱ ᱫᱚ ᱯᱚᱱᱚᱛ ᱥᱚᱨᱠᱟᱨ ᱠᱳᱞ ᱮ ᱢᱮᱛᱟ ᱟᱠᱟᱣᱟᱫᱮᱭᱟ᱾ ᱵᱮᱦᱟᱞᱟ ᱯᱷᱞᱟᱭᱤᱝ ᱠᱞᱟᱵᱽ ᱨᱮ ᱛᱨᱤᱱᱚᱢᱩᱞ ᱠᱚᱝᱜᱨᱮᱥ ᱨᱮᱱ ᱢᱟᱬᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭᱟᱜ ᱦᱮᱞᱤᱠᱚᱯᱴᱟᱨ ᱨᱮ ᱟᱭᱠᱚᱨ ᱠᱷᱚᱡᱽ ᱛᱚᱞᱟᱥ ᱤᱫᱤ ᱠᱟᱛᱮ ᱨᱟᱡᱽᱱᱤᱛᱤᱠ ᱨᱚᱯᱚᱲ ᱨᱟᱯᱟᱪᱟᱜ ᱮᱦᱚᱵ ᱟᱠᱟᱱᱟ᱾ ᱵᱟᱪᱷᱚᱱ ᱠᱚᱢᱤᱥᱚᱱᱟᱜ ᱞᱟᱦᱟ ᱛᱮᱱᱟᱜ ᱦᱩᱠᱩᱢ ᱞᱮᱠᱟᱛᱮᱜᱮ ᱟᱭᱠᱚᱨ ᱚᱯᱷᱤᱥᱟᱨ ᱠᱚᱫᱚ ᱠᱷᱚᱡᱽ ᱛᱚᱞᱟᱥ ᱠᱚ ᱪᱟᱞᱟᱣ ᱟᱠᱟᱫᱼᱟ ᱢᱮᱱᱛᱮ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱛᱮᱦᱮᱧ ᱩᱛᱛᱚᱨ ᱵᱚᱝᱜᱚ ᱥᱮᱱᱚᱜ ᱚᱠᱛᱮ ᱠᱳᱞᱠᱟᱛᱟ ᱩᱰᱟᱹᱱ ᱜᱷᱟᱹᱴᱤ ᱨᱮ ᱠᱷᱚᱵᱚᱨᱤᱭᱟᱹ ᱠᱚ ᱴᱷᱮᱱ ᱮ ᱢᱮᱱ ᱟᱠᱟᱫᱼᱟ᱾ ᱯᱚᱱᱚᱛ ᱨᱮ ᱯᱳᱭᱞᱳ ᱫᱷᱟᱣ ᱞᱮᱠᱟᱛᱮ 1 ᱵᱟᱹᱭᱥᱟᱹᱠᱷ ᱯᱚᱪᱷᱤᱢ ᱵᱟᱝᱞᱟ ᱢᱟᱦᱟ ᱞᱮᱠᱟᱛᱮ ᱢᱟᱱᱟᱣ ᱮᱱᱟ᱾ ᱥᱟᱯᱲᱟᱣ ᱟᱠᱷᱲᱟ ᱨᱮ ᱯᱚᱱᱚᱛ ᱨᱮᱱ ᱥᱤᱨᱟᱹ ᱥᱚᱪᱤᱵᱽ ᱵᱷᱚᱜᱚᱵᱚᱛᱤ ᱯᱨᱚᱥᱟᱫᱽ ᱜᱳᱯᱟᱞᱤᱠᱟ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ᱾ ᱡᱷᱚᱛᱚᱢ ᱯᱚᱱᱚᱛᱟᱜ ᱜᱮ ᱱᱤᱡᱮᱨᱟᱜ ᱯᱚᱱᱚᱛ ᱢᱟᱦᱟ ᱛᱟᱦᱮᱱᱟ᱾ ᱥᱚᱨᱠᱟᱨᱤ ᱥᱟᱭᱵᱚᱥᱛᱚ ᱞᱮᱠᱟᱛᱮᱜᱮ ᱯᱚᱪᱷᱤᱢ ᱵᱟᱝᱞᱟ ᱨᱮ ᱱᱚᱣᱟ ᱢᱟᱦᱟ ᱢᱟᱱᱟᱣ ᱮᱱᱟ ᱢᱮᱱᱛᱮ ᱩᱱᱤ ᱢᱮᱱ ᱛᱚᱨᱟ ᱠᱮᱫᱼᱟ᱾ ᱵᱤᱡᱮᱯᱤ ᱫᱚ ᱱᱚᱣᱟ ᱢᱟᱦᱟ ᱢᱟᱱᱟᱣ ᱤᱫᱤ ᱠᱟᱛᱮ ᱨᱚᱲ ᱟᱠᱟᱫᱼᱟ᱾ ᱯᱚᱱᱚᱛᱟᱜ ᱡᱟᱱᱟᱢ ᱢᱟᱦᱟ ᱢᱟᱱᱟᱣ ᱥᱟᱶ ᱱᱟᱜᱟᱢ ᱨᱮᱭᱟᱜ ᱪᱮᱫ ᱡᱚᱯᱚᱲ ᱜᱮ ᱵᱟᱹᱱᱩᱜᱼᱟ, ᱪᱮᱫᱟᱜ ᱥᱮ ᱱᱚᱣᱟ ᱢᱟᱦᱟ ᱨᱮ ᱯᱚᱪᱷᱤᱢ ᱵᱟᱝᱞᱟ ᱯᱚᱱᱚᱛ ᱫᱚ ᱵᱟᱝ ᱛᱮᱭᱟᱨ ᱟᱠᱟᱱᱟ ᱢᱮᱱᱛᱮ ᱫᱚᱞ ᱨᱮᱱ ᱯᱚᱱᱚᱛ ᱯᱟᱨᱥᱮᱛ ᱥᱩᱠᱟᱱᱛᱚ ᱢᱚᱡᱩᱢᱫᱟᱨ ᱮ ᱢᱮᱱ ᱟᱠᱟᱫᱼᱟ᱾ ᱵᱮᱝᱜᱟᱞᱩᱨᱩ ᱨᱮᱭᱟᱜ ᱮᱢ ᱪᱤᱱᱱᱟᱥᱟᱢᱤ ᱥᱴᱮᱰᱤᱭᱟᱢ ᱨᱮ ᱛᱮᱦᱮᱧ ᱟᱭᱯᱤᱮᱞ ᱠᱨᱤᱠᱮᱴ ᱨᱮ ᱨᱚᱭᱟᱞ ᱪᱮᱞᱮᱧᱡᱟᱨᱥ ᱵᱮᱝᱜᱟᱞᱩᱨᱩ ᱥᱟᱶ ᱥᱟᱱᱨᱟᱭᱡᱟᱨᱥ ᱦᱟᱭᱫᱨᱟᱵᱟᱫ ᱮ ᱥᱟᱢᱟᱝ ᱫᱟᱯᱨᱟᱢᱚᱜᱼᱟ᱾ ᱠᱷᱮᱞᱚᱸᱰ ᱫᱚ ᱮᱦᱚᱵᱚᱜᱼᱟ ᱱᱤᱛ ᱥᱤᱸᱜᱟᱹᱲ 7 ᱴᱟᱲᱟᱝ 30 ᱴᱤᱲᱤᱡ ᱨᱮ᱾ ᱚᱱᱛᱮ ᱦᱚᱞᱟ ᱦᱩᱭᱮᱱ ᱟᱭᱯᱤᱮᱞ ᱠᱨᱤᱠᱮᱴ ᱨᱮ ᱪᱮᱱᱱᱟᱭ ᱥᱩᱯᱟᱨ ᱠᱤᱝᱥ ᱫᱚ 20 ᱨᱟᱱ ᱛᱮ ᱢᱩᱢᱵᱟᱭ ᱤᱱᱰᱤᱭᱟᱱᱥ ᱮ ᱦᱟᱨᱟᱣ ᱟᱠᱟᱫᱮᱭᱟ᱾ ᱢᱳᱦᱚᱱ ᱵᱟᱜᱟᱱ ᱥᱩᱯᱟᱨ ᱡᱟᱭᱮᱱᱴᱥ ᱟᱭᱮᱥᱮᱞ ᱯᱷᱩᱴᱵᱚᱞ ᱨᱮ ᱞᱤᱜᱽ ᱥᱤᱞᱰ ᱡᱤᱛᱠᱟᱹᱨ ᱫᱤᱥᱟᱹ ᱛᱮᱦᱮᱧ ᱢᱩᱢᱵᱟᱭ ᱥᱤᱴᱤ ᱮᱯᱷᱥᱤ ᱥᱟᱶ ᱮ ᱥᱟᱢᱟᱝ ᱫᱟᱯᱨᱟᱢᱚᱜᱼᱟ᱾ ᱠᱳᱞᱠᱟᱛᱟ ᱡᱟᱯᱟᱜ ᱥᱚᱞᱴᱞᱮᱠ ᱨᱮ ᱦᱮᱱᱟᱜ ᱡᱩᱵᱚ ᱵᱷᱟᱨᱚᱛᱤ ᱠᱷᱮᱞᱚᱸᱰ ᱰᱟᱹᱦᱤ ᱨᱮ ᱱᱤᱛ ᱥᱤᱸᱜᱟᱹᱲ 7 ᱴᱟᱲᱟᱝ 30 ᱴᱤᱲᱤᱡ ᱨᱮ ᱠᱷᱮᱞᱚᱸᱰ ᱫᱚ ᱮᱦᱚᱵᱚᱜᱼᱟ᱾ ᱵᱟᱝᱞᱟ ᱱᱟᱣᱟ ᱥᱮᱨᱢᱟ ᱮᱦᱚᱵ ᱠᱷᱚᱱ ᱜᱮ ᱞᱚᱞᱚ ᱥᱤᱛᱩᱝ ᱛᱮ ᱯᱚᱱᱚᱛ ᱨᱮᱱ ᱢᱟᱱᱣᱟ ᱠᱚᱣᱟᱜ ᱵᱮᱦᱟᱞ ᱚᱵᱚᱥᱛᱟ᱾ ᱦᱚᱞᱟ ᱯᱚᱱᱚᱛ ᱨᱮᱭᱟᱜ ᱟᱭᱢᱟ ᱡᱟᱭᱜᱟ ᱨᱮᱜᱮ ᱮᱞᱟᱝ ᱡᱚᱠᱷᱟ ᱫᱚ 40 ᱰᱤᱜᱽᱨᱤ ᱥᱮᱞᱥᱤᱭᱟᱥ ᱮ ᱯᱟᱨᱚᱢ ᱟᱠᱟᱱᱟ᱾ ᱫᱟᱨᱟᱠᱟᱱ 3-4 ᱢᱟᱦᱟ ᱵᱟᱸᱠᱩᱲᱟ, ᱯᱩᱨᱩᱞᱤᱭᱟ, ᱵᱤᱨᱵᱷᱩᱢ, ᱯᱚᱪᱷᱤᱢ ᱵᱚᱨᱫᱷᱚᱢᱟᱱ ᱟᱨ ᱯᱚᱪᱷᱤᱢ ᱢᱮᱫᱤᱱᱯᱩᱨ ᱨᱮ ᱮᱞᱟᱝ ᱡᱚᱠᱷᱟ ᱨᱮᱭᱟᱜ ᱯᱟᱨᱚᱫ ᱥᱟᱵᱤᱠ ᱠᱷᱚᱱ 5 ᱰᱤᱜᱽᱨᱤ ᱦᱟᱹᱵᱤᱡ ᱵᱟᱲᱦᱟᱣ ᱫᱟᱲᱮᱭᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱤᱧᱟᱹᱜ ᱧᱩᱛᱩᱢ ᱥᱤᱨᱚᱢ ᱥᱚᱨᱮᱱ, ᱩᱢᱮᱨ 18 ᱥᱮᱨᱢᱟ᱾ ᱤᱧ ᱫᱚ ᱱᱮᱥ ᱜᱮ ᱯᱳᱭᱞᱳ ᱫᱷᱟᱣ ᱵᱷᱳᱴ ᱤᱧ ᱮᱢᱟ᱾ ᱟᱯᱮ ᱥᱟᱱᱟᱢ ᱠᱚ ᱱᱤᱭᱟᱹ ᱵᱷᱳᱴ ᱯᱚᱨᱚᱵᱽ ᱨᱮ ᱥᱮᱞᱮᱫᱚᱜ ᱛᱟᱵᱚᱱ ᱯᱮ᱾ ᱱᱤᱡᱮᱨᱟᱜ ᱵᱷᱳᱴ ᱱᱤᱡᱮ ᱜᱮ ᱮᱢ ᱠᱟᱛᱮᱫ ᱫᱤᱥᱩᱣᱟᱹᱨᱤ ᱵᱚᱱ ᱠᱮᱴᱮᱡ ᱠᱟᱜ ᱢᱟ᱾ ᱱᱤᱡᱮᱨᱟᱜ ᱠᱩᱥᱤ ᱞᱮᱠᱟᱛᱮ ᱢᱟᱲᱛᱮ ᱠᱚ ᱵᱟᱪᱷᱚᱱ ᱠᱟᱛᱮᱫ ᱫᱤᱥᱚᱢ ᱞᱟᱦᱟᱱᱛᱤ ᱨᱮᱱᱟᱜ ᱠᱟᱹᱢᱤ ᱨᱮ ᱫᱮ ᱞᱟᱦᱟ ᱦᱤᱡᱩᱜ ᱢᱟ᱾ ᱱᱤᱛᱚᱜ ᱟᱵᱚᱱ ᱟᱸᱡᱚᱢ ᱛᱟᱵᱚᱱ ᱯᱮ, ᱯᱚᱞᱤᱛᱷᱤᱱ ᱵᱮᱵᱚᱦᱟᱨ ᱫᱚ ᱢᱟᱱᱟ ᱜᱮᱭᱟ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱥᱩᱵᱷᱟᱥ ᱪᱚᱱᱫᱨᱚ ᱥᱚᱨᱮᱱ᱾ ᱯᱚᱞᱤᱛᱷᱤᱱ ᱵᱮᱣᱦᱟᱨ ᱫᱚ ᱢᱟᱱᱟ ᱜᱮᱭᱟ᱾ ᱱᱤᱛᱚᱜ ᱟᱵᱚ ᱫᱚ ᱱᱟᱦᱟᱜ ᱥᱚᱥᱱᱚᱜ ᱨᱮᱱ ᱢᱟᱹᱱᱢᱤ᱾ ᱥᱟᱬᱮᱥ ᱟᱨ ᱴᱮᱠᱱᱳᱞᱚᱡᱤ ᱫᱟᱲᱮ ᱛᱮᱵᱚᱱ ᱡᱩᱣᱟᱹᱱ ᱟᱠᱟᱱᱟ᱾ ᱦᱟᱱᱮ ᱛᱤᱥ ᱪᱚ ᱢᱟᱹᱱᱢᱤ ᱥᱟᱬᱮᱥ ᱵᱟᱠᱷᱳᱞ ᱨᱮ ᱵᱚᱞᱚ ᱠᱟᱛᱮ ᱥᱟᱬᱮᱥ ᱪᱟᱠᱟ ᱜᱩᱲᱜᱟᱹᱣ ᱠᱚ ᱮᱦᱚᱵ ᱠᱮᱫᱟ, ᱵᱟᱝ ᱵᱚᱱ ᱵᱟᱰᱟᱭᱟ᱾ ᱢᱮᱱᱠᱷᱟᱱ ᱥᱟᱬᱮᱥ ᱜᱟᱹᱰᱤ ᱨᱮ ᱫᱮᱡ ᱠᱟᱛᱮ ᱢᱟᱹᱱᱢᱤ ᱥᱚᱥᱱᱚᱜ ᱫᱚ ᱟᱹᱰᱤ ᱜᱮ ᱞᱟᱦᱟ ᱦᱮᱡ ᱮᱱᱟ᱾ ᱥᱟᱬᱮᱥ ᱫᱟᱲᱮᱛᱮ ᱥᱚᱥᱱᱚᱜ ᱨᱮᱱᱟᱜ ᱦᱟᱦᱟᱲᱟᱜ ᱜᱮ ᱞᱟᱦᱟᱱᱛᱤ ᱦᱩᱭ ᱟᱠᱟᱱᱟ᱾ ᱟᱵᱚ ᱱᱤᱛᱚᱜ ᱱᱟᱣᱟ ᱥᱚᱥᱱᱚᱜ ᱨᱮᱵᱚᱱ ᱥᱮᱴᱮᱨ ᱟᱠᱟᱱᱟ᱾ ᱫᱷᱤᱨᱤ ᱡᱩᱜᱽ ᱯᱟᱨᱚᱢ ᱠᱟᱛᱮ ᱫᱷᱟᱹᱛᱩ ᱡᱩᱜᱽ, ᱟᱨᱦᱚᱸ ᱱᱟᱦᱟᱜ ᱫᱚ ᱯᱚᱞᱤᱛᱷᱤᱱ ᱟᱨ ᱯᱞᱟᱥᱴᱤᱠ ᱡᱩᱜᱽ ᱨᱮᱵᱚᱱ ᱥᱮᱴᱮᱨ ᱟᱠᱟᱱᱟ᱾ ᱢᱮᱱ ᱜᱟᱱᱚᱜᱼᱟ, ᱱᱟᱦᱟᱜ ᱥᱚᱥᱱᱚᱜ ᱫᱚ ᱦᱩᱭᱩᱜ ᱠᱟᱱᱟ ᱫᱷᱟᱹᱛᱩ ᱟᱨ ᱯᱚᱞᱤᱛᱷᱤᱱ ᱯᱞᱟᱥᱴᱤᱠ ᱨᱮᱱᱟᱜ ᱥᱚᱥᱱᱚᱜ᱾ ᱰᱟᱴᱟ ᱵᱨᱟᱥ, ᱯᱮᱥᱴ ᱨᱮᱱᱟᱜ ᱯᱮᱠᱮᱴ, ᱯᱞᱟᱥᱴᱤᱠ ᱪᱮᱭᱟᱨ, ᱴᱩᱞ, ᱴᱮᱵᱤᱞ, ᱪᱤᱨᱩᱱ, ᱟᱨᱥᱤ ᱨᱮᱱᱟᱜ ᱠᱚᱵᱷᱟᱨ, ᱵᱟᱹᱞᱛᱤ, ᱜᱟᱢᱞᱟ, ᱢᱚᱜᱽ, ᱰᱟᱵᱟ, ᱫᱟᱜ ᱯᱟᱭᱤᱯ, ᱫᱟᱜ ᱴᱮᱝᱠᱤ, ᱨᱮᱰᱤᱭᱳ, ᱴᱤᱵᱷᱤ, ᱠᱚᱢᱯᱤᱭᱩᱴᱟᱨ, ᱢᱳᱵᱟᱭᱤᱞ ᱨᱮᱱᱟᱜ ᱵᱟᱭᱨᱮ ᱠᱟᱵᱷᱟᱨ, ᱜᱟᱹᱰᱤ ᱨᱮᱱᱟᱜ ᱯᱟᱨᱴᱥ, ᱠᱟᱨᱮᱱᱴ ᱛᱟᱨ ᱨᱮᱱᱟᱜ ᱠᱳᱴᱤᱝ, ᱡᱟᱢᱟ ᱨᱮᱱᱟᱜ ᱵᱩᱛᱟᱹᱢ, seat cover, table cloth, carry bag, ᱵᱚᱥᱛᱟ, ᱛᱤᱨᱯᱚᱞ ᱮᱢᱟᱱ ᱞᱟᱹᱭᱛᱮ ᱵᱟᱝ ᱢᱩᱪᱟᱹᱫᱚᱜᱼᱟ᱾ ᱡᱟᱦᱟᱸ ᱥᱮᱫ ᱜᱮᱵᱚᱱ ᱠᱚᱭᱚᱜᱟ, ᱚᱱᱛᱮ ᱜᱮᱵᱚᱱ ᱧᱮᱞᱟ ᱯᱚᱞᱤᱛᱷᱤᱱ ᱟᱨ ᱯᱞᱟᱥᱴᱤᱠ ᱨᱮᱱᱟᱜ ᱨᱟᱡᱽ᱾ ᱯᱚᱞᱤᱛᱷᱤᱱ ᱟᱨ ᱯᱞᱟᱥᱴᱤᱠ ᱫᱚ ᱦᱩᱭᱩᱜ ᱠᱟᱱᱟ ᱱᱟᱦᱟᱜ ᱥᱟᱬᱮᱥ ᱨᱮᱱᱟᱜ ᱢᱤᱫ ᱦᱟᱦᱟᱲᱟᱜ ᱥᱤᱨᱡᱚᱱ᱾ ᱱᱚᱣᱟ ᱫᱚ ᱫᱟᱜ ᱛᱮ ᱵᱟᱝ ᱥᱮᱭᱟᱜᱼᱟ, ᱦᱟᱥᱟ ᱨᱮ ᱵᱟᱝ ᱢᱮᱥᱟᱜᱼᱟ, ᱫᱟᱜ ᱵᱟᱝ ᱯᱟᱨᱚᱢᱚᱜᱼᱟ, ᱮᱥᱤᱰ ᱛᱮ ᱵᱟᱝ ᱜᱚᱞᱟᱜᱼᱟ, ᱠᱷᱟᱨ ᱥᱮ ᱛᱚᱨᱚᱡ ᱛᱮ ᱵᱟᱝ ᱜᱚᱞᱟᱜᱼᱟ, ᱠᱟᱨᱮᱱᱴ ᱵᱟᱝ ᱪᱟᱞᱟᱜᱼᱟ᱾ ᱱᱩᱱᱟᱹᱜ ᱜᱩᱱᱚᱢᱟᱱ ᱢᱤᱫ ᱦᱟᱦᱟᱲᱟᱜ ᱫᱩᱨᱤᱵᱽ᱾ ᱚᱱᱟᱛᱮ ᱢᱟᱹᱱᱢᱤ ᱟᱠᱚᱱᱟᱜ ᱡᱤᱭᱚᱱ ᱠᱟᱹᱢᱤ ᱨᱮ ᱱᱟᱱᱟ ᱦᱩᱱᱟᱹᱨ ᱠᱟᱛᱮ ᱯᱚᱞᱤᱛᱷᱤᱱ ᱠᱚ ᱵᱮᱣᱦᱟᱨ ᱮᱫᱟ ᱟᱨ ᱤᱪᱪᱷᱟᱹ ᱢᱚᱛᱚ ᱡᱟᱦᱟᱸ ᱢᱟᱱ ᱛᱟᱦᱟᱸ ᱠᱚ ᱜᱤᱰᱤ ᱠᱟᱜ ᱠᱟᱱᱟ᱾ ᱚᱱᱟ ᱫᱤᱥᱟᱹ ᱠᱟᱛᱮ ᱱᱚᱣᱟ ᱵᱮᱣᱦᱟᱨ ᱛᱮ ᱢᱟᱹᱱᱢᱤᱭᱟᱜ ᱵᱷᱟᱹᱞᱟᱹᱭ ᱦᱩᱭᱩᱜ ᱠᱟᱱᱟ ᱥᱮ ᱢᱩᱦᱤᱢ ᱥᱮᱴᱮᱨᱚᱜ ᱠᱟᱱᱟ, ᱚᱱᱟ ᱤᱫᱤ ᱠᱟᱛᱮ ᱱᱤᱭᱟᱹ ᱚᱠᱛᱚ ᱨᱮ ᱛᱩᱞᱟᱹᱡᱚᱠᱷᱟ ᱨᱮᱱᱟᱜ ᱚᱠᱛᱚ ᱥᱮᱴᱮᱨ ᱟᱠᱟᱱᱟ᱾ ᱚᱱᱟ ᱤᱫᱤ ᱠᱟᱛᱮ ᱜᱮ ᱛᱮᱦᱮᱧᱟᱜ ᱛᱷᱩᱛᱤ, ᱯᱚᱞᱤᱛᱷᱤᱱ ᱵᱮᱣᱦᱟᱨ ᱫᱚ ᱢᱟᱱᱟ ᱜᱮᱭᱟ᱾ ᱯᱚᱞᱤᱛᱷᱤᱱ ᱵᱮᱣᱦᱟᱨ ᱨᱮᱱᱟᱜ ᱵᱩᱜᱤ ᱵᱟᱹᱲᱤᱡ ᱛᱩᱞᱟᱹᱡᱚᱠᱷᱟ ᱢᱟᱲᱟᱝ ᱯᱚᱞᱤᱛᱷᱤᱱ ᱥᱤᱨᱡᱚᱱ ᱨᱮᱱᱟᱜ ᱱᱟᱜᱟᱢ ᱠᱟᱹᱴᱤᱡ ᱵᱚᱱ ᱟᱸᱡᱚᱢ ᱞᱮᱜᱮ᱾ ᱱᱟᱦᱟᱜ ᱥᱟᱬᱮᱥ ᱨᱮᱱᱟᱜ ᱦᱟᱦᱟᱲᱟᱜ ᱫᱩᱨᱤᱵᱽ ᱯᱚᱞᱤᱛᱷᱤᱱ ᱥᱤᱨᱡᱚᱱ ᱨᱮᱱᱟᱜ ᱱᱟᱜᱟᱢ ᱦᱚᱸ ᱦᱟᱦᱟᱲᱟᱜ ᱜᱮᱭᱟ᱾ 1898 ᱥᱟᱞ ᱨᱮ ᱢᱤᱫ ᱧᱩᱛᱩᱢᱟᱱ ᱡᱟᱨᱢᱟᱱ ᱥᱟᱬᱮᱥᱤᱭᱟᱹ ᱦᱟᱱᱥ ᱯᱷᱚᱱ ᱯᱮᱠᱢᱟᱱ ᱰᱟᱭᱡᱳᱢᱤᱛᱷᱮᱱ ᱧᱩᱛᱩᱢᱟᱱ ᱢᱤᱫᱴᱟᱝ ᱡᱤᱭᱚᱱ ᱥᱮᱞᱮᱫ ᱫᱩᱨᱤᱵᱽ ᱥᱮ ᱚᱨᱜᱟᱱᱤᱠ ᱠᱚᱢᱯᱟᱣᱩᱱᱰ ᱤᱫᱤ ᱠᱟᱛᱮᱭ ᱠᱷᱚᱸᱫᱽᱨᱚᱸᱫ ᱮᱫ ᱛᱟᱦᱮᱸᱫ᱾ ᱵᱤᱰᱟᱹᱣ ᱚᱠᱛᱚᱭ ᱧᱮᱞ ᱮᱫᱟ, ᱟᱭᱟᱜ ᱵᱤᱰᱟᱹᱣ ᱴᱤᱭᱩᱵ ᱨᱮ ᱨᱚᱝ ᱵᱟᱹᱱᱩᱜ ᱞᱤᱸᱜᱤᱱ ᱢᱳᱢ ᱞᱮᱠᱟᱱ ᱢᱤᱫ ᱫᱩᱨᱤᱵᱽ ᱵᱮᱱᱟᱣ ᱟᱠᱟᱱᱟ᱾ ᱥᱟᱶᱛᱮᱱ ᱥᱟᱬᱮᱥᱤᱭᱟᱹ ᱱᱚᱣᱟ ᱧᱮᱞ ᱞᱟᱹᱜᱤᱫ ᱮ ᱢᱮᱛᱟᱫ ᱠᱤᱱ ᱠᱷᱟᱱ, ᱠᱷᱚᱸᱫᱽᱨᱚᱱ ᱠᱟᱛᱮ ᱠᱤᱱ ᱧᱮᱞ ᱠᱮᱫᱟ, ᱱᱚᱣᱟ ᱫᱚ ᱟᱹᱰᱤ ᱜᱚᱴᱟᱝ CH2 ᱯᱚᱨ ᱯᱚᱨ ᱥᱮᱞᱮᱫ ᱠᱟᱛᱮ ᱯᱚᱞᱤᱢᱟᱨ ᱥᱮᱞᱮᱫ ᱫᱩᱨᱤᱵᱽ ᱵᱮᱱᱟᱣ ᱟᱠᱟᱱᱟ᱾ ᱧᱩᱛᱩᱢ ᱟᱫᱟ ᱠᱤᱱ ᱯᱚᱞᱤᱢᱤᱛᱷᱟᱭᱞᱤᱱ᱾ ᱱᱚᱣᱟ ᱜᱮ ᱯᱚᱞᱤᱛᱷᱤᱱ ᱨᱮᱱᱟᱜ ᱯᱳᱭᱞᱳ ᱥᱤᱨᱡᱚᱱ᱾ ᱤᱱᱟᱹ ᱛᱟᱭᱚᱢ ᱜᱮ 907 ᱥᱟᱞ ᱨᱮ ᱵᱮᱞᱡᱤᱭᱟᱱ ᱥᱟᱬᱮᱥᱤᱭᱟᱹ ᱦᱮᱱᱨᱤᱠ ᱵᱮᱠᱮᱞᱮᱱᱰ ᱯᱷᱮᱱᱚᱞ ᱥᱮ ᱠᱟᱨᱵᱚᱞᱤᱠ ᱮᱥᱤᱰ ᱟᱨ ᱮᱞᱰᱤᱦᱟᱭᱤᱰ ᱵᱤᱠᱨᱤᱭᱟ ᱠᱟᱛᱮ ᱵᱮᱱᱟᱣ ᱠᱮᱫᱟᱭ ᱵᱮᱠᱮᱞᱟᱭᱤᱴ ᱧᱩᱛᱩᱢᱟᱱ ᱢᱤᱫ ᱞᱮᱠᱟᱱ ᱯᱞᱟᱥᱴᱤᱠ᱾ ᱱᱚᱣᱟ ᱯᱞᱟᱥᱴᱤᱠ ᱫᱚ ᱢᱟᱹᱱᱢᱤ ᱠᱟᱹᱢᱤ ᱨᱮ ᱱᱩᱱᱟᱹᱜ ᱰᱷᱮᱨ ᱞᱟᱜᱟᱣ ᱮᱱᱟ ᱡᱮ ᱡᱩᱜᱽ ᱜᱮ ᱵᱚᱫᱚᱞ ᱮᱱᱟ᱾ ᱥᱟᱬᱮᱥᱤᱭᱟᱹ ᱵᱮᱠᱮᱞᱮᱱᱰ ᱫᱚ ᱯᱷᱟᱫᱟᱨ ᱚᱯᱷ ᱯᱞᱟᱥᱴᱤᱠ ᱥᱮ ᱯᱞᱟᱥᱴᱤᱠ ᱨᱮᱱ ᱟᱯᱟᱛ ᱢᱮᱱᱛᱮ ᱠᱚ ᱪᱷᱟᱹᱴᱭᱟᱹᱨ ᱟᱠᱟᱫᱮᱭᱟ᱾ ᱤᱱᱟᱹ ᱛᱟᱭᱚᱢ ᱢᱟᱨᱪ 27 ᱢᱟᱹᱦᱤᱛ 1933 ᱯᱚᱞᱤᱛᱷᱤᱱ ᱫᱚ ᱡᱟᱱᱟᱢ ᱨᱮᱱᱟᱜ ᱟᱥᱚᱞ ᱢᱟᱹᱦᱤᱛ ᱢᱮᱱᱛᱮ ᱢᱮᱱ ᱜᱟᱱᱚᱜᱼᱟ᱾ ᱤᱝᱞᱚᱱᱰ ᱨᱮᱱᱟᱜ ᱤᱢᱯᱮᱨᱤᱭᱟᱞ ᱠᱮᱢᱤᱠᱮᱞ ᱤᱱᱰᱟᱥᱴᱨᱤᱡᱽ, ICI, ᱨᱮ ᱠᱟᱹᱢᱤ ᱠᱟᱱ ᱠᱚ ᱥᱟᱬᱮᱥᱤᱭᱟᱹ ᱢᱩᱫᱽᱨᱮ E.W. ᱦᱚᱠᱮᱴ ᱟᱨ ᱟᱨ.ᱳ. ᱜᱤᱵᱥᱚᱱ ᱧᱩᱛᱩᱢᱟᱱ ᱵᱟᱨ ᱦᱚᱲ ᱥᱟᱬᱮᱥᱤᱭᱟᱹ ᱚᱴᱳᱠᱞᱮᱵᱷ ᱡᱚᱱᱛᱚᱨ ᱨᱮ ᱟᱹᱰᱤ ᱵᱮᱥᱤ ᱞᱚᱞᱚ ᱟᱨ ᱵᱮᱥᱤ ᱪᱟᱯ ᱨᱮ ᱫᱚᱦᱚ ᱠᱟᱛᱮ ᱡᱤᱭᱚᱱ ᱯᱚᱞᱤᱢᱟᱨ ᱠᱚ ᱨᱮᱭᱟᱜ ᱪᱩᱨᱤᱛ ᱠᱤᱱ ᱵᱤᱰᱟᱹᱵᱤᱰᱤᱭᱮᱫ ᱛᱟᱦᱮᱸᱫ᱾ ᱤᱛᱷᱤᱞᱤᱱ ᱜᱮᱥ ᱚᱴᱳᱠᱞᱮᱵᱷ ᱨᱮ ᱫᱚᱦᱚ ᱠᱟᱛᱮ ᱵᱤᱰᱟᱹᱣ ᱚᱠᱛᱮ ᱫᱚᱭᱵᱟᱛ ᱚᱴᱳᱠᱞᱮᱵᱷ ᱡᱚᱱᱛᱚᱨ ᱫᱚ ᱞᱤᱠ ᱮᱱᱟ, ᱠᱷᱟᱱ ᱜᱮ ᱪᱟᱯ ᱠᱚᱢ ᱮᱱᱟ, ᱦᱚᱭ ᱵᱚᱞᱚᱭᱮᱱᱟ᱾ ᱤᱱᱟᱹ ᱛᱟᱭᱚᱢ ᱧᱮᱞ ᱠᱮᱫᱟ ᱠᱤᱱ ᱡᱚᱱᱛᱚᱨ ᱨᱮ ᱢᱳᱢ ᱞᱮᱠᱟᱱ ᱢᱤᱫ ᱞᱤᱸᱜᱤᱱ ᱫᱩᱨᱤᱵᱽ ᱞᱟᱲᱮᱡ ᱠᱟᱛᱮ ᱥᱚᱠᱛᱚᱭᱮᱱᱟ᱾ ᱱᱚᱣᱟ ᱜᱮ ᱦᱩᱭᱩᱜ ᱠᱟᱱᱟ ᱯᱚᱞᱤᱛᱷᱤᱱ᱾ ᱟᱹᱰᱤ ᱜᱚᱴᱟᱝ ᱤᱛᱷᱤᱞᱤᱱ ᱢᱚᱞᱤᱠᱤᱭᱩᱞ ᱥᱮᱞᱮᱫ ᱠᱟᱛᱮ ᱵᱮᱱᱟᱣ ᱟᱠᱟᱱ ᱛᱮ ᱚᱱᱟ ᱫᱚ ᱯᱚᱞᱤᱛᱷᱤᱱ ᱠᱚ ᱧᱩᱛᱩᱢ ᱠᱮᱫᱟ᱾ 1936 ᱥᱟᱞ ᱨᱮ ᱯᱮᱴᱮᱱᱴ ᱠᱚ ᱦᱟᱛᱟᱣ ᱠᱮᱫᱟ᱾ ᱟᱨᱦᱚᱸ 5 ᱥᱮᱨᱢᱟ ᱠᱚ ᱠᱷᱚᱸᱫᱽᱨᱚᱱ ᱠᱮᱫᱟ᱾ ᱫᱚᱥᱟᱨ ᱫᱷᱟᱹᱨᱛᱤ ᱡᱟᱠᱟᱛ ᱞᱟᱹᱲᱦᱟᱹᱭ 1939 ᱥᱟᱞ ᱮᱛᱚᱦᱚᱵ ᱠᱷᱟᱱ ᱯᱚᱞᱤᱛᱷᱤᱱ ᱟᱨ ᱯᱞᱟᱥᱴᱤᱠ ᱨᱮᱱᱟᱜ ᱵᱮᱣᱦᱟᱨ ᱵᱟᱹᱲᱛᱤ ᱪᱟᱞᱟᱣ ᱮᱱᱟ᱾ ᱥᱚᱦᱞᱮᱛᱮ ᱯᱚᱞᱤᱛᱷᱤᱱ ᱵᱮᱱᱟᱣ ᱨᱮᱱᱟᱜ ᱯᱟᱱᱛᱷᱟ ᱩᱰᱩᱠ ᱠᱷᱟᱹᱛᱤᱨ ᱥᱟᱬᱮᱥᱤᱭᱟᱹ ᱡᱤᱜᱽᱞᱟᱨ 1963 ᱥᱟᱞ ᱨᱮ ᱱᱳᱵᱮᱞ ᱯᱨᱟᱭᱤᱡᱽ ᱠᱚ ᱮᱢᱟᱫᱮᱭᱟ᱾ ᱯᱳᱭᱞᱳ ᱯᱚᱞᱤᱛᱷᱤᱱ ᱫᱚ ᱵᱮᱱᱟᱣ ᱞᱮᱱᱟ ᱞᱳ ᱰᱮᱱᱥᱤᱴᱤ ᱯᱚᱞᱤᱤᱛᱷᱤᱞᱤᱱ ᱥᱮ ᱮᱞᱰᱤᱯᱤᱤ, ᱫᱚᱥᱟᱨ ᱛᱮᱫᱚ ᱦᱟᱭ ᱰᱮᱱᱥᱤᱴᱤ ᱯᱚᱞᱤᱤᱛᱷᱤᱞᱤᱱ ᱥᱮ ᱮᱭᱤᱪᱰᱤᱯᱤᱤ, ᱯᱚᱞᱤᱵᱷᱤᱱᱟᱭᱤᱞ ᱠᱞᱳᱨᱟᱭᱤᱰ, ᱯᱤᱵᱷᱤᱥᱤ, ᱯᱚᱞᱤᱯᱨᱚᱯᱤᱞᱤᱱ, ᱴᱮᱯᱷᱞᱚᱱ, ᱯᱚᱞᱤᱥᱴᱟᱭᱨᱤᱱ, ᱴᱮᱨᱤᱞᱤᱱ ᱮᱢᱟᱱ᱾ ᱥᱮᱨᱢᱟ ᱨᱮ ᱛᱤᱱᱟᱹᱜ ᱜᱟᱱ ᱯᱚᱞᱤᱛᱷᱤᱱ ᱵᱮᱱᱟᱜ ᱠᱟᱱᱟ, ᱵᱟᱵᱚᱱ ᱩᱭᱦᱟᱹᱨ ᱫᱟᱲᱮᱭᱟᱜᱼᱟ᱾ ᱢᱤᱢᱤᱫ ᱥᱮᱨᱢᱟ ᱨᱮ 10 ᱠᱳᱴᱤ ᱴᱚᱱ ᱯᱚᱞᱤᱛᱷᱤᱱ ᱵᱮᱱᱟᱜ ᱠᱟᱱᱟ᱾ ᱱᱚᱣᱟ ᱫᱚ ᱵᱮᱱᱟᱜ ᱠᱟᱱ ᱯᱚᱞᱤᱛᱷᱤᱱ ᱯᱞᱟᱥᱴᱤᱠ ᱜᱩᱴ ᱨᱮᱱᱟᱜ ᱥᱟᱭᱠᱟᱲᱟ 34 ᱦᱟᱹᱴᱤᱧ᱾ ᱛᱟᱦᱞᱮ ᱥᱮᱨᱢᱟ ᱨᱮ ᱯᱚᱞᱤᱛᱷᱤᱱ ᱟᱨ ᱯᱞᱟᱥᱴᱤᱠ ᱜᱩᱴ ᱠᱟᱛᱮ 30 ᱠᱷᱚᱱ 40 ᱠᱳᱴᱤ ᱴᱚᱱ ᱵᱮᱱᱟᱜ ᱠᱟᱱᱟ᱾ ᱟᱹᱰᱤ ᱵᱚᱛᱚᱨᱟᱱ ᱪᱤᱛᱟᱹᱨ᱾ ᱪᱮᱫᱟᱜ ᱥᱮ ᱟᱵᱚ ᱫᱤᱱ ᱦᱤᱞᱳᱜ ᱯᱚᱞᱤᱛᱷᱤᱱ ᱵᱚᱱ ᱵᱮᱣᱦᱟᱨ ᱮᱫᱟ, ᱧᱮᱞ ᱛᱮᱫᱚ ᱵᱟᱝ ᱵᱚᱱ ᱵᱩᱡᱟ, ᱢᱮᱱᱠᱷᱟᱱ ᱫᱤᱱᱟᱹᱢ ᱵᱮᱣᱦᱟᱨᱚᱜ ᱠᱟᱱ ᱯᱚᱞᱤᱛᱷᱤᱱ ᱢᱤᱫ ᱦᱟᱯᱛᱟ ᱵᱚᱱ ᱫᱚᱦᱚ ᱡᱟᱣᱨᱟ ᱞᱮᱠᱷᱟᱱ ᱵᱚᱱ ᱧᱮᱞᱟ ᱛᱤᱱᱟᱹᱜ ᱜᱟᱱ ᱯᱩᱸᱡᱤ ᱟᱠᱟᱱᱟ᱾ ᱵᱩᱡᱽ ᱞᱟᱹᱜᱤᱫ ᱫᱚᱦᱚ ᱠᱟᱛᱮ ᱵᱚᱱ ᱵᱤᱰᱟᱹᱣ ᱢᱟ ᱵᱟᱲᱮ, ᱟᱨ ᱢᱤᱫ ᱪᱟᱸᱫᱚ ᱵᱚᱱ ᱫᱚᱦᱚ ᱵᱤᱰᱟᱹᱣ ᱞᱮᱠᱷᱟᱱ ᱯᱚᱞᱤᱛᱷᱤᱱ ᱨᱮᱱᱟᱜ ᱵᱩᱨᱩ ᱵᱮᱱᱟᱜᱼᱟ᱾ ᱚᱲᱟᱜ ᱨᱮ ᱛᱟᱦᱮᱱ ᱚᱠᱛᱚ ᱦᱚᱸ ᱯᱚᱞᱤᱛᱷᱤᱱ, ᱵᱟᱡᱟᱨ ᱠᱷᱚᱱ ᱡᱟᱦᱟᱱᱟᱜ ᱟᱹᱜᱩᱭ ᱨᱮᱦᱚᱸ ᱯᱚᱞᱤᱛᱷᱤᱱ, ᱫᱤᱥᱚᱢ ᱫᱟᱬᱟᱱ ᱨᱮᱦᱚᱸ ᱯᱚᱞᱤᱛᱷᱤᱱ, ᱯᱮᱠᱮᱴ ᱨᱮᱦᱚᱸ ᱯᱚᱞᱤᱛᱷᱤᱱ, ᱵᱚᱥᱛᱟ ᱨᱮᱦᱚᱸ ᱯᱚᱞᱤᱛᱷᱤᱱ, ᱵᱩᱨᱩ ᱫᱮᱡᱚᱜ ᱨᱮᱦᱚᱸ ᱯᱚᱞᱤᱛᱷᱤᱱ, ᱫᱟᱜ ᱵᱷᱤᱛᱨᱤ ᱨᱮᱦᱚᱸ ᱯᱚᱞᱤᱛᱷᱤᱱ, ᱦᱚᱭ ᱨᱮᱦᱚᱸ ᱯᱚᱞᱤᱛᱷᱤᱱ᱾ ᱯᱚᱞᱤᱛᱷᱤᱱ, ᱯᱚᱞᱤᱛᱷᱤᱱ, ᱯᱚᱞᱤᱛᱷᱤᱱ᱾ ᱡᱮᱱᱚ ᱯᱚᱞᱤᱛᱷᱤᱱ ᱛᱮᱜᱮ ᱫᱤᱥᱚᱢ ᱫᱩᱱᱤᱭᱟᱹ ᱪᱟᱞᱟᱜ ᱠᱟᱱᱟ᱾ ᱢᱮᱱᱠᱷᱟᱱ ᱟᱵᱚ ᱫᱚ ᱯᱚᱞᱤᱛᱷᱤᱱ ᱟᱨ ᱯᱞᱟᱥᱴᱤᱠ ᱠᱚᱫᱚ ᱢᱤᱫ ᱫᱷᱟᱣ ᱜᱮᱵᱚᱱ ᱵᱮᱣᱦᱟᱨ ᱮᱫᱟ ᱟᱨ ᱵᱚᱱ ᱜᱤᱰᱤ ᱠᱟᱜ ᱠᱟᱱᱟ᱾ ᱛᱟᱦᱞᱮ ᱵᱚᱱ ᱩᱭᱦᱟᱹᱨ ᱢᱟ, ᱱᱩᱱᱟᱹᱜ ᱠᱳᱴᱤ ᱠᱳᱴᱤ ᱴᱚᱱ ᱯᱚᱞᱤᱛᱷᱤᱱ ᱵᱚᱱ ᱜᱤᱰᱤ ᱠᱟᱜ ᱠᱟᱱᱟ, ᱡᱟᱦᱟᱸ ᱫᱚ ᱵᱟᱝ ᱥᱮᱭᱟᱜᱼᱟ, ᱥᱮᱭᱟᱜ ᱛᱮ 1000 ᱥᱮᱨᱢᱟ ᱞᱟᱜᱟᱜᱼᱟ᱾ ᱛᱟᱦᱞᱮ ᱯᱚᱞᱤᱛᱷᱤᱱ ᱟᱨ ᱯᱞᱟᱥᱴᱤᱠ ᱠᱚᱫᱚ ᱪᱟᱞᱟᱜ ᱠᱟᱱᱟ ᱠᱟᱛᱮ? ᱱᱚᱣᱟ ᱜᱤᱰᱤ ᱠᱟᱜ ᱠᱟᱱ ᱯᱚᱞᱤᱛᱷᱤᱱ ᱫᱚ ᱥᱤᱛᱩᱝ ᱛᱮ, ᱦᱚᱭ ᱛᱮ ᱫᱤᱱ ᱫᱤᱱ ᱛᱮ ᱜᱩᱸᱰᱟᱹᱜ ᱠᱟᱱᱟ ᱟᱨ ᱟᱵᱚᱱᱟᱝ ᱥᱚᱱᱮᱨ ᱥᱟᱪᱟᱨᱦᱮ ᱨᱮ ᱠᱚᱞᱚᱭᱮᱰ ᱨᱩᱯ ᱛᱮ ᱢᱮᱥᱟ ᱠᱟᱛᱮ ᱛᱟᱦᱮᱱ ᱠᱟᱱᱟ᱾ ᱫᱟᱜ ᱨᱮ ᱢᱮᱥᱟᱜ ᱠᱟᱱ ᱯᱚᱞᱤᱛᱷᱤᱱ ᱜᱩᱸᱰᱟᱹ ᱫᱚ ᱡᱚᱢ ᱥᱟᱶᱛᱮ ᱟᱵᱚᱱᱟᱝ ᱞᱟᱡ ᱨᱮ ᱵᱚᱞᱚᱱ ᱠᱟᱱᱟ᱾ ᱱᱚᱝᱠᱟ ᱠᱟᱛᱮ ᱢᱟᱭᱟᱢ ᱨᱮ ᱢᱮᱥᱟᱜ ᱠᱟᱱᱟ ᱟᱨ ᱦᱚᱲᱢᱚ ᱨᱮᱱᱟᱜ ᱵᱚᱛᱚᱨᱟᱱ ᱵᱚᱛᱚᱨᱟᱱ ᱨᱳᱜᱽ ᱟᱡᱟᱨ ᱥᱤᱨᱡᱟᱹᱜ ᱠᱟᱱᱟ᱾ ᱱᱤᱛᱚᱜ ᱦᱟᱹᱠᱩ ᱞᱟᱡ ᱨᱮᱦᱚᱸ ᱯᱚᱞᱤᱛᱷᱤᱱ, ᱛᱤᱢᱤ ᱞᱟᱡ ᱨᱮᱦᱚᱸ ᱯᱚᱞᱤᱛᱷᱤᱱ, ᱰᱚᱞᱯᱷᱤᱱ ᱞᱟᱡ ᱨᱮᱦᱚᱸ ᱯᱚᱞᱤᱛᱷᱤᱱ, ᱯᱚᱞᱤᱛᱷᱤᱱ ᱠᱷᱚᱱ ᱜᱮ ᱯᱚᱞᱤᱭᱩᱥᱮᱱ᱾ ᱱᱚᱣᱟ ᱯᱚᱞᱤᱛᱷᱤᱱ ᱯᱚᱞᱤᱭᱩᱥᱮᱱ ᱛᱮ ᱪᱮᱬᱮ ᱪᱩᱯᱲᱤ, ᱛᱤᱢᱤ, ᱰᱚᱞᱯᱷᱤᱱ, ᱯᱮᱝᱜᱩᱭᱤᱱ ᱞᱮᱠᱟᱱ ᱮᱢᱟᱱ ᱡᱤᱭᱟᱹᱞᱤ ᱠᱚ ᱜᱩᱡᱩᱜ ᱠᱟᱱᱟ᱾ ᱦᱚᱭ ᱨᱮ ᱢᱮᱥᱟᱜ ᱠᱟᱱ ᱠᱚᱞᱚᱭᱮᱰ ᱯᱚᱞᱤᱛᱷᱤᱱ ᱵᱚᱱ ᱥᱟᱦᱮᱫ ᱠᱷᱟᱹᱲ ᱮᱫᱟ ᱟᱨ ᱵᱨᱮᱱ ᱨᱮ ᱪᱟᱞᱟᱣ ᱠᱟᱛᱮ ᱵᱩᱨᱫᱷᱤ ᱠᱚᱢ ᱤᱫᱤ ᱫᱟᱲᱮᱭᱟᱜ ᱛᱟᱵᱚᱱᱟ᱾ ᱦᱚᱲᱢᱚ ᱨᱮ ᱡᱚᱢᱟᱜ ᱯᱚᱞᱤᱛᱷᱤᱱ ᱠᱟᱨᱥᱤᱱᱳᱡᱮᱱ ᱠᱟᱱᱟ᱾ ᱱᱚᱣᱟ ᱵᱤᱥ ᱛᱮ ᱠᱮᱱᱥᱟᱨ ᱞᱮᱠᱟᱱ ᱵᱚᱛᱚᱨᱟᱱ ᱟᱡᱟᱨ ᱦᱩᱭ ᱫᱟᱲᱮᱭᱟᱜᱼᱟ᱾ ᱯᱚᱞᱤᱛᱷᱤᱱ ᱚᱛ ᱨᱮ ᱡᱚᱢᱟ ᱡᱚᱢᱟ ᱛᱮ ᱚᱛ ᱦᱟᱥᱟ ᱫᱟᱜ ᱵᱟᱭ ᱪᱩᱥᱟᱹᱣ ᱫᱟᱲᱮᱭᱟᱜ ᱠᱟᱱᱟ᱾ ᱚᱛ ᱵᱷᱤᱛᱨᱤ ᱫᱟᱜ ᱠᱚᱢᱚᱜ ᱠᱟᱱᱟ, ᱦᱟᱥᱟ ᱨᱮ ᱦᱚᱭ ᱪᱚᱞᱟᱪᱚᱞ ᱠᱚᱢᱚᱜ ᱠᱟᱱᱟ, ᱚᱱᱟᱛᱮ ᱦᱟᱥᱟ ᱨᱮᱱᱟᱜ ᱥᱤᱨᱡᱟᱹᱣ ᱫᱟᱲᱮ ᱦᱚᱸ ᱠᱚᱢ ᱪᱟᱞᱟᱜ ᱠᱟᱱᱟ᱾ ᱪᱟᱥ ᱟᱵᱟᱫ ᱨᱮᱱᱟᱜ ᱟᱹᱰᱤ ᱠᱷᱚᱛᱤ ᱦᱩᱭ ᱫᱟᱲᱮᱭᱟᱜᱼᱟ᱾ ᱫᱟᱨᱮ ᱱᱟᱹᱲᱤ ᱴᱷᱤᱠ ᱢᱚᱛᱚ ᱵᱟᱝ ᱚᱢᱚᱱᱚᱜᱼᱟ᱾ ᱯᱚᱞᱤᱛᱷᱤᱱ ᱵᱮᱣᱦᱟᱨ ᱛᱮ ᱟᱵᱚᱱᱟᱜ ᱢᱩᱦᱤᱢ ᱵᱟᱹᱲᱛᱤ ᱪᱟᱞᱟᱜ ᱠᱟᱱᱟ᱾ ᱢᱟᱹᱱᱢᱤ ᱫᱚ ᱡᱟᱦᱟᱸ ᱜᱮ ᱥᱩᱵᱤᱫᱷᱟ ᱠᱚ ᱧᱟᱢᱟ, ᱚᱱᱟ ᱜᱮ ᱵᱮᱥᱤ ᱠᱚ ᱵᱮᱣᱦᱟᱨᱟ᱾ ᱟᱹᱠᱷᱤᱨ ᱨᱮ ᱚᱱᱟ ᱨᱮᱱᱟᱜ ᱪᱮᱫ ᱚᱨᱥᱚᱝ ᱯᱟᱲᱟᱜᱼᱟ, ᱚᱱᱟ ᱫᱚ ᱵᱟᱝ ᱠᱚ ᱩᱭᱦᱟᱹᱨᱟ᱾ ᱡᱟᱦᱟᱸ ᱯᱚᱞᱤᱛᱷᱤᱱ ᱢᱟᱹᱱᱢᱤ ᱵᱷᱟᱹᱞᱟᱹᱭ ᱞᱟᱹᱜᱤᱫ ᱵᱮᱱᱟᱣ ᱞᱮᱱᱟ, ᱚᱱᱟ ᱜᱮ ᱱᱤᱛᱚᱜ ᱫᱚ ᱡᱟᱹᱡᱤᱞᱢᱟᱱ ᱢᱩᱦᱤᱢ ᱥᱮ ᱟᱱᱟᱴ ᱞᱮᱠᱟᱛᱮ ᱟᱵᱚ ᱥᱟᱢᱟᱝ ᱨᱮ ᱛᱤᱸᱜᱩ ᱟᱠᱟᱱᱟ᱾ ᱯᱚᱞᱤᱛᱷᱤᱱ ᱥᱤᱨᱡᱚᱱ ᱨᱮᱱᱟᱜ 100 ᱥᱮᱨᱢᱟ ᱟᱹᱣᱨᱤ ᱯᱟᱨᱚᱢᱚᱜᱼᱟ᱾ ᱱᱤᱭᱟᱹ ᱢᱩᱫᱽ ᱨᱮᱜᱮ ᱟᱹᱰᱤ ᱢᱟᱨᱟᱝ ᱯᱚᱞᱤᱛᱷᱤᱱ ᱢᱩᱦᱤᱢ ᱨᱮᱵᱚᱱ ᱠᱷᱟᱸᱡᱚ ᱟᱠᱟᱱᱟ᱾ ᱱᱤᱛᱚᱜ ᱫᱚ ᱠᱩᱠᱞᱤ ᱥᱮᱴᱮᱨᱚᱜ ᱠᱟᱱᱟ, ᱱᱚᱣᱟ ᱯᱚᱞᱤᱛᱷᱤᱱ ᱢᱩᱦᱤᱢ ᱠᱷᱚᱱ ᱫᱚ ᱚᱣᱟᱨ ᱫᱩᱜᱚᱜ ᱟᱵᱚᱱ ᱪᱤᱠᱟᱹᱛᱮ? ᱯᱚᱞᱤᱛᱷᱤᱱ ᱵᱮᱱᱟᱣ ᱫᱚ ᱵᱟᱝ ᱵᱚᱱᱫᱚ ᱜᱟᱱᱚᱜᱼᱟ, ᱪᱮᱫᱟᱜ ᱥᱮ ᱱᱚᱣᱟ ᱫᱚ ᱥᱟᱬᱮᱥ ᱨᱮᱱᱟᱜ ᱟᱹᱰᱤ ᱢᱟᱨᱟᱝ ᱮᱱᱮᱢ ᱥᱮ ᱥᱤᱨᱡᱟᱹᱣ ᱠᱟᱱᱟ᱾ ᱛᱟᱦᱞᱮ ᱩᱯᱟᱹᱭ? ᱯᱟᱨᱟᱝᱜᱚᱛ ᱫᱚ ᱟᱵᱚᱱᱟᱜ ᱯᱚᱞᱤᱛᱷᱤᱱ ᱵᱮᱣᱦᱟᱨ ᱨᱮᱜᱮ ᱢᱮᱱᱟᱜᱼᱟ᱾ ᱯᱚᱞᱤᱛᱷᱤᱱ ᱥᱮ ᱯᱞᱟᱥᱴᱤᱠ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱢᱤᱫ ᱫᱚ ᱛᱷᱟᱨᱢᱳᱯᱞᱟᱥᱴᱤᱠ, ᱡᱟᱦᱟᱸ ᱫᱚ ᱞᱚᱞᱚ ᱞᱮᱠᱷᱟᱱ ᱞᱟᱹᱵᱤᱫᱚᱜᱼᱟ ᱟᱨ ᱨᱮᱭᱟᱲ ᱞᱮᱱᱠᱷᱟᱱ ᱠᱮᱴᱮᱡᱚᱜᱼᱟ, ᱟᱨ ᱞᱮᱛᱟᱲ ᱜᱮ ᱱᱚᱣᱟ ᱫᱷᱚᱨᱚᱢ ᱵᱟᱹᱡᱟᱹᱭ ᱛᱟᱦᱮᱱᱟ᱾ ᱟᱨ ᱫᱚᱥᱟᱨ ᱫᱚ ᱛᱷᱟᱨᱢᱳᱥᱮᱴᱤᱝ ᱯᱞᱟᱥᱴᱤᱠ, ᱡᱟᱦᱟᱸ ᱫᱚ ᱞᱚᱞᱚ ᱞᱮᱠᱷᱟᱱ ᱞᱟᱹᱵᱤᱫᱚᱜᱼᱟ ᱟᱨ ᱨᱮᱭᱟᱲ ᱞᱮᱠᱷᱟᱱ ᱠᱮᱴᱮᱡᱚᱜᱼᱟ, ᱢᱮᱱᱠᱷᱟᱱ ᱫᱚᱦᱲᱟ ᱛᱮ ᱞᱚᱞᱚ ᱞᱮᱠᱷᱟᱱ ᱟᱫᱚ ᱵᱟᱝ ᱞᱟᱹᱵᱤᱫᱚᱜᱼᱟ᱾ ᱱᱚᱣᱟ ᱯᱚᱞᱤᱛᱷᱤᱱ ᱟᱨ ᱯᱞᱟᱥᱴᱤᱠ ᱫᱚ ᱢᱤᱫ ᱫᱷᱟᱣ ᱜᱮ ᱵᱮᱣᱦᱟᱨ ᱠᱟᱛᱮ ᱟᱹᱛᱷᱟᱹᱣᱲᱤᱡ ᱵᱟᱝ ᱵᱚᱱ ᱜᱤᱰᱤᱭᱟ᱾ ᱛᱤᱱ ᱫᱷᱟᱣ ᱥᱮ ᱛᱤᱱᱟᱹᱜ ᱫᱤᱱ ᱵᱮᱣᱦᱟᱨ ᱜᱟᱱᱚᱜᱼᱟ, ᱩᱱ ᱫᱤᱱ ᱜᱮᱵᱚᱱ ᱵᱮᱣᱦᱟᱨᱟ᱾ ᱟᱨ ᱢᱩᱪᱟᱹᱫ ᱨᱮᱫᱚ ᱟᱹᱰᱤ ᱩᱛᱟᱹᱨ ᱡᱚᱢᱟ ᱫᱚᱦᱚ ᱠᱟᱛᱮ ᱨᱤᱥᱟᱭᱠᱞᱤᱝ ᱥᱮᱱᱴᱟᱨ ᱛᱮᱵᱚᱱ ᱵᱷᱮᱡᱟᱭᱟ᱾ ᱱᱚᱣᱟ ᱡᱚᱢᱟ ᱯᱚᱞᱤᱛᱷᱤᱱ ᱦᱟᱹᱨ ᱥᱟᱢᱴᱟᱣ ᱥᱮ ᱠᱟᱞᱮᱠᱥᱚᱱ ᱫᱚ ᱥᱚᱨᱠᱟᱨᱤ ᱥᱮ ᱵᱮᱥᱚᱨᱠᱟᱨᱤ ᱵᱟᱱᱟᱨ ᱯᱟᱦᱴᱟ ᱠᱷᱚᱱ ᱜᱮ ᱦᱩᱭ ᱞᱮᱠ ᱠᱟᱱᱟ᱾ ᱨᱤᱥᱟᱭᱠᱞᱤᱝ ᱠᱟᱛᱮ ᱢᱟᱨᱮ ᱯᱚᱞᱤᱛᱷᱤᱱ ᱠᱷᱚᱱ ᱱᱟᱣᱟ ᱯᱚᱞᱤᱛᱷᱤᱱ ᱵᱚᱱ ᱵᱮᱱᱟᱣ ᱫᱟᱲᱮᱭᱟᱜᱼᱟ᱾ ᱱᱚᱣᱟ ᱨᱤᱥᱟᱭᱠᱞᱤᱝ ᱜᱮ ᱦᱩᱭᱩᱜ ᱠᱟᱱᱟ ᱯᱚᱞᱤᱛᱷᱤᱱ ᱢᱩᱦᱤᱢ ᱠᱷᱚᱱ ᱵᱟᱧᱪᱟᱜ ᱨᱮᱱᱟᱜ ᱢᱤᱫᱴᱟᱝ ᱥᱩᱢᱩᱝ ᱰᱟᱦᱟᱨ᱾ ᱵᱷᱩᱞ ᱛᱮᱦᱚᱸ ᱯᱚᱞᱤᱛᱷᱤᱱ ᱟᱨ ᱯᱞᱟᱥᱴᱤᱠ ᱫᱚ ᱵᱟᱝ ᱵᱚᱱ ᱨᱟᱯᱟᱜ ᱜᱤᱰᱤ ᱠᱟᱜᱼᱟ, ᱪᱮᱫᱟᱜ ᱥᱮ ᱯᱚᱞᱤᱛᱷᱤᱱ ᱟᱛᱟᱨ ᱞᱮᱠᱷᱟᱱ ᱢᱤᱛᱷᱮᱱ, ᱤᱛᱷᱤᱞᱤᱱ, ᱥᱟᱞᱯᱷᱟᱨ ᱰᱟᱭᱚᱠᱥᱟᱭᱤᱰ, ᱠᱟᱨᱵᱚᱱ ᱰᱟᱭᱚᱠᱥᱟᱭᱤᱰ, ᱯᱷᱤᱭᱩᱨᱟᱱ, ᱱᱟᱭᱴᱨᱳᱡᱮᱱ ᱚᱠᱥᱟᱭᱤᱰ, ᱵᱟᱭᱯᱷᱤᱱᱟᱭᱤᱞ, ᱰᱟᱭᱚᱠᱥᱤᱱ ᱮᱢᱟᱱ ᱞᱮᱠᱟᱱ ᱵᱚᱛᱚᱨᱟᱱ ᱵᱤᱥᱟᱠᱛᱚ ᱜᱮᱥ ᱩᱰᱩᱠᱚᱜᱼᱟ ᱟᱨ ᱟᱵᱚᱱᱟᱜ ᱢᱩᱦᱤᱢ ᱜᱮ ᱵᱟᱹᱲᱛᱤ ᱪᱟᱞᱟᱜᱼᱟ᱾ ᱱᱚᱣᱟ ᱢᱩᱫᱽᱨᱮ ᱠᱚᱭᱮᱠᱴᱤ ᱫᱚ ᱟᱵᱟᱨ ᱜᱨᱤᱱ ᱦᱟᱣᱩᱥ ᱜᱮᱥ, ᱡᱟᱦᱟᱸ ᱫᱚ ᱦᱤᱸᱥᱤᱫ ᱨᱮᱱᱟᱜ ᱞᱚᱞᱚᱭ ᱵᱟᱹᱲᱛᱤᱭᱮᱫᱟ᱾ ᱳᱡᱚᱱ ᱞᱮᱭᱟᱨ ᱦᱚᱸ ᱵᱷᱩᱜᱟᱹᱜ ᱫᱟᱲᱮᱭᱟᱜᱼᱟ, ᱟᱵᱚᱱᱟᱜ ᱦᱚᱲᱢᱚ ᱵᱟᱹᱲᱤᱡᱚᱜᱼᱟ, ᱥᱟᱪᱟᱨᱦᱮ ᱵᱟᱹᱲᱤᱡ ᱫᱟᱲᱮᱭᱟᱜᱼᱟ᱾ ᱱᱟᱯᱟᱭ ᱦᱚᱲᱢᱚ ᱡᱤᱣᱤ ᱟᱛᱮ ᱱᱟᱯᱟᱭ ᱯᱚᱨᱤᱵᱮᱥ ᱨᱮ ᱛᱟᱦᱮᱱ ᱞᱟᱹᱜᱤᱫ ᱛᱮ ᱯᱚᱞᱤᱛᱷᱤᱱ ᱨᱮᱱᱟᱜ ᱟᱹᱛᱷᱟᱹᱣᱲᱤᱡ ᱵᱮᱣᱦᱟᱨ ᱫᱚ ᱵᱟᱝ, ᱟᱛᱟᱨ ᱜᱤᱰᱤ ᱦᱚᱸ ᱵᱟᱝ, ᱟᱹᱛᱷᱟᱹᱣᱲᱤᱡ ᱜᱤᱰᱤ ᱦᱚᱸ ᱵᱟᱝ᱾ ᱯᱚᱞᱤᱛᱷᱤᱱ ᱫᱚᱵᱚᱱ ᱨᱤᱤᱭᱩᱡᱟ, ᱟᱨᱦᱚᱸ ᱵᱚᱱ ᱵᱮᱵᱚᱦᱟᱨᱟ᱾ ᱯᱚᱞᱤᱛᱷᱤᱱ ᱫᱚᱵᱚᱱ ᱨᱤᱥᱟᱭᱠᱞᱤᱝᱟ᱾ ᱱᱚᱣᱟ ᱜᱮ ᱛᱟᱦᱮᱸ ᱦᱚᱪᱚ ᱱᱤᱭᱟᱹ ᱵᱮᱲᱟ ᱨᱮ ᱟᱵᱚᱱᱟᱜ ᱠᱤᱨᱤᱭᱟᱹ᱾ ᱯᱚᱞᱤᱛᱷᱤᱱ ᱵᱮᱵᱚᱦᱟᱨ ᱫᱚ ᱢᱟᱱᱟ ᱜᱮᱭᱟ᱾ ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱩᱵᱷᱟᱥ ᱪᱚᱱᱫᱨᱚ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱥᱟᱱᱛᱟᱲᱤ ᱯᱟᱹᱨᱥᱤ ᱨᱮᱱᱟᱜ ᱞᱟᱦᱟᱱᱛᱤ ᱟᱨ ᱥᱮᱪᱮᱫ ᱯᱟᱱᱛᱷᱟ᱾ ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱥᱮᱞᱮᱫᱚᱜᱼᱟ ᱠᱚ ᱮᱥᱤᱥᱴᱮᱱᱴ ᱯᱨᱚᱯᱷᱮᱥᱚᱨ ᱫᱩᱞᱤ ᱦᱮᱢᱵᱽᱨᱚᱢ, ᱜᱩᱨᱩᱯᱚᱫᱚ ᱥᱚᱨᱮᱱ ᱟᱨ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟ ᱠᱚ ᱵᱟᱹᱵᱩᱫᱟᱥ ᱴᱩᱰᱩ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱞᱮᱱᱟ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾